ᱭᱟ ᱢᱟ, ᱴᱷᱤᱠ, ᱠᱮᱢᱮᱨᱟ ᱥᱮᱴ ᱢᱮ ᱠᱟᱹᱴᱤᱡ᱾ ᱦᱮᱸ, ᱥᱮᱴ ᱦᱩᱭ ᱠᱟᱱᱟ᱾ ᱦᱮᱸ? ᱥᱮᱴ ᱮᱱᱟ᱾ ᱥᱮᱴ ᱮᱱᱟ? ᱦᱮᱸ᱾ ᱥᱮᱴ ᱟᱠᱟᱱᱟ᱾ ᱟᱫᱚ ᱤᱧ ᱮᱠᱞᱟᱧ ᱛᱤᱸᱜᱩ ᱠᱚᱜᱼᱟ, ᱦᱤᱡᱩᱜ ᱯᱮ ᱱᱚᱛᱮ᱾ ᱢᱟᱥᱮ, ᱟᱢ ᱜᱮ ᱞᱟᱹᱭ ᱜᱚᱫ ᱠᱟᱜ ᱢᱮ᱾ ᱭᱟ, ᱢᱤᱫ ᱦᱚᱲ ᱚᱸᱰᱮ ᱫᱚ ᱛᱤᱸᱜᱩᱱ ᱯᱮ, ᱟᱨ ᱫᱚ ᱡᱚᱛᱚ ᱦᱤᱡᱩᱜ ᱯᱮ᱾ ᱢᱤᱫᱴᱟᱝ ᱡᱟᱦᱟᱱᱟᱜ ᱜᱮᱛᱚ ᱢᱤᱫᱴᱟᱝ ᱫᱚᱨᱥᱚᱠ ᱠᱚᱵᱚᱱ ᱞᱟᱹᱭ ᱟᱠᱚᱣᱟ᱾ ᱦᱤᱡᱩᱜ ᱯᱮ᱾ ᱪᱮᱫ ᱵᱚᱱ ᱞᱟᱹᱭ ᱟᱠᱚᱣᱟ? ᱭᱟ, ᱞᱟᱹᱭ ᱟᱠᱚᱣᱟ, ᱱᱚᱛᱮ ᱦᱤᱡᱩᱜ ᱟᱯᱮ, ᱛᱚᱵᱮ ᱛᱚ ᱟᱯᱮ ᱯᱮ ᱞᱟᱡᱟᱜ ᱠᱟᱱ ᱜᱟᱱᱚᱜᱼᱟ᱾ ᱚᱱᱠᱟ ᱫᱚ ᱵᱟᱝ, ᱢᱤᱫ ᱦᱚᱲ ᱛᱟᱦᱮᱱ ᱯᱮ ᱡᱟᱦᱟᱸᱭ ᱜᱮ, ᱦᱤᱡᱩᱜ, ᱟᱢ ᱦᱚᱸ ᱦᱤᱡᱩᱜ ᱢᱮ᱾ ᱤᱧ ᱪᱟᱞᱟᱜ ᱤᱧ? ᱦᱚᱸ᱾ ᱮᱭ, ᱮᱭ, ᱦᱤᱡᱩᱜ ᱢᱮ, ᱦᱤᱡᱩᱜ ᱢᱮ᱾ ᱦᱚᱸ, ᱴᱷᱤᱠ ᱜᱮᱭᱟ᱾ ᱮᱭ, ᱦᱤᱡᱩᱜ ᱢᱮ᱾ ᱦᱤᱡᱩᱜ ᱢᱮ, ᱦᱤᱡᱩᱜ ᱢᱮ᱾ ᱭᱟ, ᱛᱤᱸᱜᱩ, ᱛᱤᱸᱜᱩ, ᱛᱤᱸᱜᱩ᱾ ᱠᱩᱲᱤ ᱞᱮᱠᱟ ᱞᱟᱡᱟᱜ ᱠᱟᱱ ᱫᱚ ᱱᱩᱭ᱾ ᱚᱱᱠᱟ ᱞᱟᱡᱟᱣ ᱫᱚ ᱵᱟᱝ᱾ ᱠᱟᱛᱷᱟ ᱫᱚ᱾ ᱠᱟᱹᱴᱤᱡ ᱫᱚᱨᱥᱚᱠ ᱠᱚᱵᱚᱱ ᱞᱟᱹᱭ ᱧᱚᱜ ᱟᱠᱚᱣᱟ, ᱵᱩᱡᱷᱟᱹᱣ᱾ ᱧᱮᱞ, ᱠᱟᱹᱴᱤᱡ ᱢᱤᱫᱴᱟᱝ ᱠᱟᱛᱷᱟ ᱩᱭᱦᱟᱹᱨ ᱫᱚᱦᱚ ᱞᱟᱹᱠᱛᱤ᱾ ᱟᱵᱚᱨᱮᱱ ᱡᱟᱦᱟᱸ ᱛᱤᱱᱟᱹᱜ ᱧᱮᱧᱮᱞᱤᱭᱟᱹ ᱵᱚᱭᱦᱟ ᱢᱤᱥᱤ ᱠᱚ, ᱦᱮᱸ᱾ ᱩᱱᱠᱩ ᱫᱚ ᱟᱵᱚ ᱵᱟᱠᱷᱨᱟ ᱫᱚ ᱯᱩᱨᱟᱹ, ᱪᱮᱫ ᱤᱧ ᱞᱟᱹᱭᱟ, ᱟᱹᱰᱤ ᱵᱷᱚᱜᱚᱵᱟᱱ ᱥᱚᱢᱟᱱ ᱦᱚᱲ ᱠᱟᱱᱟ ᱠᱚ᱾ ᱪᱚᱴ ᱪᱟᱸᱫᱚ ᱞᱮᱠᱟᱱ ᱠᱚ ᱠᱟᱱᱟ ᱠᱚ᱾ ᱪᱮᱫᱟᱜ ᱥᱮ ᱩᱱᱠᱩ ᱠᱷᱟᱹᱛᱤᱨ ᱛᱮ ᱟᱵᱚᱣᱟᱜ ᱪᱮᱱᱮᱞ ᱪᱟᱹᱞᱩ ᱟᱠᱟᱱᱟ᱾ ᱦᱳᱭ᱾ ᱩᱱᱠᱩ ᱡᱩᱫᱤ ᱵᱟᱠᱚ ᱧᱮᱞᱟ, ᱛᱚᱵᱮ ᱪᱮᱱᱮᱞ ᱚᱠᱚᱭ ᱧᱮᱞᱟ? ᱚᱱᱟ ᱜᱮ᱾ ᱟᱨ ᱩᱱᱠᱩ ᱡᱩᱫᱤ ᱵᱟᱠᱚ ᱥᱟᱵᱥᱠᱨᱟᱭᱤᱵᱟ, ᱪᱮᱱᱮᱞ ᱪᱤᱠᱟᱹᱛᱮ ᱜᱨᱳᱜᱼᱟ? ᱦᱳᱭ, ᱩᱱᱠᱩ ᱠᱷᱟᱹᱛᱤᱨ ᱟᱵᱚ, ᱟᱵᱚ ᱠᱷᱟᱹᱛᱤᱨ ᱩᱱᱠᱩ᱾ ᱟᱵᱚ ᱠᱷᱟᱹᱛᱤᱨ ᱩᱱᱠᱩ᱾ ᱟᱵᱚ ᱵᱚᱱ ᱵᱮᱱᱟᱣᱮᱫᱼᱟ, ᱟᱠᱚ ᱠᱚ ᱮᱱᱴᱟᱨᱴᱮᱱᱢᱮᱱᱴᱚᱜ ᱠᱟᱱᱟ, ᱟᱠᱚ ᱠᱩᱥᱤ ᱠᱚ ᱵᱩᱡᱷᱟᱹᱣᱟ᱾ ᱟᱠᱚ ᱠᱚ ᱨᱟᱹᱥᱠᱟᱹᱜ ᱠᱟᱱ ᱠᱷᱟᱹᱛᱤᱨ ᱟᱵᱚ ᱦᱚᱸ, ᱟᱵᱚ ᱦᱚᱸ ᱟᱨᱦᱚᱸ ᱵᱚᱱ ᱨᱟᱹᱥᱠᱟᱹ ᱵᱚᱱ ᱵᱩᱡᱷᱟᱹᱣᱮᱫ ᱛᱮ ᱟᱨᱦᱚᱸ ᱵᱚᱱ ᱵᱮᱱᱟᱣᱟ᱾ ᱟᱨᱦᱚᱸ ᱵᱚᱱ ᱵᱮᱱᱟᱣᱟ, ᱚᱱᱟ ᱠᱷᱟᱹᱛᱤᱨ᱾ ᱦᱳᱭ᱾ ᱛᱚ ᱚᱱᱟ ᱠᱟᱛᱷᱟ ᱜᱮ ᱯᱳᱭᱞᱳ ᱨᱮ ᱠᱟᱹᱴᱤᱡ ᱵᱚᱱ ᱡᱚᱦᱟᱨ ᱧᱚᱜ ᱟᱠᱚᱣᱟ, ᱦᱩᱭᱱᱟ᱾ ᱡᱚᱦᱟᱨ ᱧᱚᱜ ᱟᱠᱚᱣᱟ᱾ ᱡᱚᱦᱟᱨ ᱵᱟᱲᱟ ᱠᱟᱛᱮ ᱦᱟᱸᱜ ᱢᱟᱲᱟᱝ ᱥᱮᱫ ᱵᱟᱨ ᱯᱮ ᱯᱚᱫ ᱠᱟᱛᱷᱟ ᱵᱚᱱ ᱢᱮᱱᱟ᱾ ᱟᱪᱪᱷᱟ᱾ ᱢᱟ ᱛᱚᱵᱮ ᱢᱟ᱾ ᱦᱳᱭ᱾ ᱡᱚᱦᱟᱨ, ᱚᱱᱠᱟ ᱫᱮᱭᱟ ᱵᱟᱝᱟ, ᱟᱫᱚ ᱯᱩᱨᱟᱹᱢ ᱜᱚᱲ ᱩᱛᱟᱹᱨᱮᱫ ᱫᱚ᱾ ᱟᱫᱚ? ᱞᱟᱹᱭ ᱫᱚ ᱵᱟᱯᱮ ᱞᱟᱹᱭᱟ ᱡᱟᱦᱟᱸ᱾ ᱚᱦᱚ᱾ ᱚᱦᱚ, ᱢᱟ ᱛᱚᱵᱮ᱾ ᱟᱪᱪᱷᱟ, ᱞᱟᱹᱭ ᱧᱚᱜᱟ ᱯᱮ ᱥᱮ, ᱤᱧ ᱡᱟᱦᱟᱸ ᱞᱮᱠᱟᱧ ᱞᱟᱹᱭ ᱵᱟᱲᱟᱭᱮᱫᱟ ᱚᱱᱠᱟ᱾ ᱢᱟᱱᱮ ᱡᱚᱦᱟᱨ ᱜᱮ᱾ ᱡᱚᱦᱟᱨ᱾ ᱦᱳᱭ, ᱡᱚᱦᱟᱨ ᱜᱮ ᱥᱟᱱᱟᱢ ᱠᱚ᱾ ᱡᱚᱦᱟᱨ ᱜᱮ ᱥᱟᱱᱟᱢ ᱠᱚ᱾ ᱤᱧ ᱵᱟᱝᱟ, ᱤᱧ ᱜᱮ ᱫᱚ ᱞᱟᱹᱭ ᱫᱚ ᱵᱟᱝ ᱜᱟᱱᱚᱜᱼᱟ᱾ ᱟᱨ ᱱᱚᱰᱮ ᱢᱟ ᱟᱹᱰᱤ ᱦᱚᱲ ᱫᱚ ᱟᱹᱰᱤ ᱜᱟᱱ ᱦᱚᱲ ᱵᱟᱝ, ᱟᱵᱚ ᱯᱟᱦᱴᱟ ᱠᱷᱚᱱ᱾ ᱟᱵᱚ ᱯᱟᱦᱴᱟ᱾ ᱥᱟᱱᱟᱢ ᱠᱚ ᱡᱚᱦᱟᱨ ᱜᱮ᱾ ᱡᱚᱦᱟᱨ ᱜᱮ᱾ ᱛᱚ ᱟᱞᱮ ᱯᱟᱦᱴᱟ ᱠᱷᱚᱱ ᱡᱟᱦᱟᱸ ᱛᱤᱱᱟᱹᱜ ᱱᱚᱰᱮ ᱦᱟᱸᱜ ᱴᱤᱢ ᱞᱮ ᱛᱤᱸᱜᱩ ᱟᱠᱟᱱᱟ, ᱦᱳᱭ᱾ ᱟᱨ ᱡᱟᱦᱟᱸ ᱛᱤᱱᱟᱹᱜ ᱯᱮ ᱧᱮᱞᱮᱜᱼᱟ, ᱛᱚ ᱛᱮᱦᱮᱧ ᱢᱤᱫᱴᱟᱝ, ᱟᱞᱮ ᱫᱚ ᱦᱟᱸᱜ ᱠᱚᱢᱮᱰᱤ ᱴᱤᱢ ᱠᱟᱱᱟᱞᱮ᱾ ᱠᱚᱢᱮᱰᱤ᱾ ᱛᱮᱦᱮᱧ ᱢᱤᱫᱴᱟᱝ ᱠᱚᱢᱮᱰᱤ ᱞᱮ ᱥᱩᱴᱤᱝ ᱠᱮᱜᱼᱟ᱾ ᱛᱚ ᱚᱱᱟ ᱟᱞᱮ ᱦᱤᱥᱟᱹᱵ ᱛᱮ ᱦᱟᱸᱜ ᱞᱮ ᱡᱟᱦᱟᱸ ᱞᱮᱠᱟ ᱞᱮ ᱵᱮᱱᱟᱣᱮᱜᱼᱟ, ᱵᱮᱥ ᱦᱩᱭᱩᱜ ᱵᱟᱠᱷᱨᱟ ᱜᱮᱞᱮ ᱵᱮᱱᱟᱣᱮᱜᱼᱟ᱾ ᱦᱳᱭ᱾ ᱥᱟᱹᱨᱤ ᱥᱮ ᱵᱟᱝ? ᱥᱟᱹᱨᱤ᱾ ᱥᱟᱹᱨᱤ ᱠᱟᱛᱷᱟ ᱜᱮ᱾ ᱢᱟᱱᱮ ᱵᱮᱥ ᱦᱩᱭᱩᱜ ᱵᱟᱠᱷᱨᱟ ᱜᱮᱞᱮ ᱵᱮᱱᱟᱣᱮᱜᱼᱟ᱾ ᱡᱩᱫᱤ ᱟᱯᱮ ᱚᱸᱰᱮ ᱠᱷᱚᱡ ᱡᱟᱦᱟᱸ ᱛᱤᱱᱟᱹᱜ ᱦᱚᱲ ᱵᱟᱝ ᱯᱮ ᱠᱩᱥᱤᱭᱟᱜ ᱠᱟᱱᱟ, ᱛᱚᱵᱮ ᱫᱚ ᱥᱟᱡᱮᱥᱚᱱ ᱮᱢ ᱛᱟᱵᱚᱱ᱾ ᱱᱤᱦᱟᱹᱛᱤ᱾ ᱚᱠᱟ ᱞᱮᱠᱟ ᱠᱷᱟᱱ ᱫᱚ ᱟᱨᱦᱚᱸ ᱜᱟᱱᱚᱜᱼᱟ᱾ ᱜᱟᱱᱚᱜᱼᱟ᱾ ᱤᱱᱟᱹ ᱠᱷᱟᱱ ᱫᱚ ᱚᱱᱟ ᱦᱤᱥᱟᱹᱵ ᱛᱮ ᱟᱞᱮ ᱦᱚᱸᱞᱮ ᱧᱮᱞᱟ, ᱜᱟᱱᱚᱜᱼᱟ ᱥᱮ ᱵᱟᱝᱟ, ᱚᱱᱟ ᱦᱤᱥᱟᱹᱵ ᱛᱮᱞᱮ ᱵᱮᱱᱟᱣᱟ᱾ ᱛᱟᱯᱚᱨᱮ ᱢᱤᱫᱴᱟᱝ ᱠᱟᱛᱷᱟ ᱦᱩᱭᱩᱜ ᱠᱟᱱᱟ, ᱚᱠᱟ ᱵᱚᱱ ᱟᱲᱟᱜ ᱦᱩᱭ ᱠᱟᱜᱼᱟ, ᱚᱱᱟ ᱨᱮᱢᱟ ᱵᱟᱝ ᱜᱟᱱᱚᱜᱼᱟ᱾ ᱛᱟᱯᱚᱨᱮ ᱱᱮᱠᱥᱴ ᱴᱟᱭᱤᱢ ᱚᱠᱟ ᱵᱚᱱ ᱵᱮᱱᱟᱣᱟ, ᱚᱱᱟ ᱞᱟᱹᱜᱤᱫ ᱵᱚᱱ ᱪᱮᱥᱴᱟᱭᱟ᱾ ᱪᱮᱥᱴᱟᱭᱟ᱾ ᱚᱠᱟ ᱦᱟᱸᱜ ᱞᱮ ᱟᱲᱟᱜ ᱦᱩᱭ ᱠᱟᱜᱼᱟ, ᱚᱱᱟ ᱢᱟ ᱦᱟᱸᱜ ᱞᱮ ᱵᱮᱱᱟᱣ ᱦᱩᱭ ᱠᱟᱜᱼᱟ ᱥᱮ, ᱚᱱᱟ ᱦᱟᱸᱜ ᱟᱨ ᱫᱩᱥᱨᱟᱹ ᱢᱟ ᱵᱟᱝ ᱜᱟᱱᱚᱜᱼᱟ ᱚᱱᱟ ᱵᱮᱱᱟᱣ ᱢᱟ᱾ ᱦᱳᱭ᱾ ᱛᱚ ᱚᱱᱟ ᱡᱩᱫᱤ ᱦᱟᱸᱜ ᱵᱟᱹᱲᱤᱡᱚᱜ ᱠᱷᱟᱱ ᱫᱚᱞᱮ ᱤᱠᱟᱹ ᱞᱮ ᱠᱷᱚᱡᱚᱜᱼᱟ, ᱟᱨ ᱡᱩᱫᱤ ᱦᱟᱸᱜ ᱵᱮᱥ ᱠᱚᱜ ᱠᱷᱟᱱ ᱢᱟ ᱟᱞᱮ ᱦᱚᱸ ᱨᱟᱹᱥᱠᱟᱹ, ᱟᱯᱮ ᱦᱚᱸ ᱨᱟᱹᱥᱠᱟᱹ᱾ ᱦᱳᱭ, ᱦᱳᱭ᱾ ᱟᱨ ᱢᱟᱲᱟᱝ ᱥᱮᱫ ᱚᱠᱟ ᱦᱩᱭᱩᱜᱼᱟ, ᱚᱱᱟ ᱵᱟᱠᱷᱨᱟ ᱥᱟᱡᱮᱥᱚᱱ ᱟᱯᱮ ᱡᱩᱫᱤ ᱯᱮ ᱮᱢᱟ ᱞᱮᱭᱟ, ᱛᱚᱵᱮ ᱵᱷᱟᱹᱜᱤ ᱧᱚᱜ ᱞᱮ ᱵᱮᱱᱟᱣᱟ, ᱚᱠᱟ ᱠᱚ ᱟᱞᱮ ᱵᱟᱞᱮ ᱫᱟᱲᱮᱭᱟᱜ ᱠᱟᱱᱟ᱾ ᱟᱨ ᱟᱞᱮ ᱦᱟᱸᱜ ᱡᱟᱦᱟᱸ ᱛᱤᱱᱟᱹᱜ ᱟᱞᱮᱭᱟᱜ ᱢᱟᱭᱤᱱᱰ ᱦᱤᱥᱟᱹᱵ ᱛᱮ ᱡᱟᱦᱟᱸ ᱛᱤᱱᱟᱹᱜ ᱞᱮ ᱩᱭᱦᱟᱹᱨ ᱛᱤᱭᱳᱜᱮᱜᱼᱟ, ᱚᱱᱟ ᱫᱚ ᱦᱟᱸᱜ ᱞᱮ ᱵᱮᱱᱟᱣᱮᱫ ᱜᱮᱭᱟ᱾ ᱦᱳᱭ᱾ ᱟᱞᱮ ᱦᱚᱸᱞᱮ ᱨᱚᱯᱚᱲ ᱠᱟᱱᱟ ᱡᱮ ᱱᱚᱣᱟ ᱚᱠᱟ ᱞᱮᱠᱟ ᱵᱮᱥ ᱦᱩᱭᱩᱜᱼᱟ ᱥᱮ ᱵᱟᱝᱟ, ᱦᱳᱭ, ᱥᱮ ᱵᱟᱝᱟ? ᱦᱳᱭ᱾ ᱤᱱᱟᱹ ᱯᱚᱨᱮ ᱞᱮ ᱵᱮᱱᱟᱣᱮᱫᱼᱟ, ᱴᱟᱴᱠᱟ ᱫᱚ ᱦᱟᱸᱜ ᱩᱭᱦᱟᱹᱨ ᱥᱚᱝ ᱛᱚᱨᱟ ᱫᱚ ᱵᱟᱞᱮ ᱵᱮᱱᱟᱣᱮᱫᱼᱟ᱾ ᱛᱚ ᱟᱞᱮᱭᱟᱜ ᱪᱮᱱᱮᱞ ᱡᱟᱦᱟᱸᱭ ᱠᱚᱯᱮ ᱠᱩᱥᱤᱭᱟᱜ ᱠᱟᱱᱟ, ᱥᱟᱵᱥᱠᱨᱟᱭᱤᱵ ᱛᱟᱵᱚᱱ ᱯᱮ ᱟᱨ ᱵᱷᱤᱰᱤᱭᱳ ᱠᱚᱫᱚ ᱞᱟᱭᱤᱠ ᱯᱮ, ᱥᱮᱭᱟᱨ ᱯᱮ᱾ ᱟᱨ ᱵᱟᱯᱮ ᱠᱩᱥᱤᱭᱟᱜᱼᱟ, ᱚᱱᱟ ᱠᱚᱫᱚ ᱠᱚᱢᱮᱱᱴ ᱠᱟᱛᱮᱫ ᱵᱟᱰᱟᱭ ᱦᱚᱪᱚ ᱞᱮᱯᱮ᱾ ᱟᱨ ᱞᱟᱹᱭ ᱛᱟᱨᱟ ᱠᱚᱢ, ᱚᱠᱚᱭ ᱠᱚ ᱡᱩᱫᱤ ᱤᱱᱴᱟᱨᱮᱥᱴᱮᱰ, ᱩᱱᱠᱩ ᱦᱚᱸ ᱜᱚᱲᱚ ᱠᱚ ᱮᱢ ᱫᱟᱲᱮᱭᱟᱵᱚᱱᱟ᱾ ᱦᱚᱸ, ᱜᱚᱲᱚ ᱚᱱᱟ ᱢᱟ ᱦᱟᱸᱜ ᱯᱨᱟᱭ ᱵᱷᱤᱰᱤᱭᱳ ᱠᱚᱨᱮ ᱜᱮ ᱦᱟᱸᱜ ᱢᱤᱫᱴᱟᱝ ᱵᱷᱤᱰᱤᱭᱳ ᱨᱮᱦᱚᱸ ᱞᱟᱹᱭ ᱦᱩᱭ ᱞᱮᱱᱟ᱾ ᱱᱚᱣᱟ ᱨᱮᱦᱚᱸ ᱞᱟᱹᱭ ᱦᱩᱭᱩᱜ ᱠᱟᱱᱟ, ᱡᱩᱫᱤ ᱚᱠᱚᱭ ᱠᱚ ᱤᱱᱴᱟᱨᱮᱥᱴ ᱢᱮᱱᱟᱜ ᱯᱮᱭᱟ, ᱟᱞᱮ ᱥᱟᱞᱟᱜ ᱡᱳᱜᱟᱡᱳᱜᱽ ᱛᱟᱵᱚᱱ ᱯᱮ᱾ ᱤᱱᱟᱹ ᱠᱷᱟᱱ ᱫᱚ ᱟᱞᱮ ᱥᱟᱞᱟᱜ ᱦᱚᱸ ᱟᱯᱮ ᱯᱮ ᱢᱮᱥᱟ ᱫᱟᱲᱮᱭᱟᱜᱼᱟ ᱟᱨ ᱠᱚᱢᱮᱰᱤ ᱦᱚᱸᱯᱮ ᱥᱩᱴᱤᱝ ᱫᱟᱲᱮᱭᱟᱜᱼᱟ᱾ ᱟᱞᱮ ᱢᱟ ᱦᱟᱸᱜ ᱛᱟᱯᱚᱨᱮ ᱡᱟᱦᱟᱸᱭ ᱠᱚ ᱠᱮᱢᱮᱨᱟ ᱥᱟᱢᱱᱟ ᱛᱮ ᱵᱟᱠᱚ ᱦᱮᱡ ᱫᱟᱲᱮᱭᱟᱜᱼᱟ, ᱠᱤᱱᱛᱩ ᱩᱱᱠᱩᱣᱟᱜ ᱩᱭᱦᱟᱹᱨ ᱫᱚ ᱢᱟᱱᱮ ᱛᱷᱤᱝᱠᱤᱝ ᱯᱟᱣᱟᱨ ᱫᱚ ᱰᱷᱮᱨ ᱜᱮᱛᱟ ᱠᱚᱣᱟ᱾ ᱦᱳᱭ᱾ ᱩᱱᱠᱩ ᱦᱚᱸ ᱡᱩᱫᱤ ᱱᱚᱝᱠᱟ ᱫᱟᱲᱮᱭᱟᱜᱼᱟ ᱯᱮ, ᱢᱟᱱᱮ ᱪᱮᱫ ᱦᱳᱣᱟᱴᱥᱚᱯ ᱠᱚᱛᱮ ᱢᱟᱱᱮ ᱟᱠᱚᱣᱟᱜ ᱥᱴᱳᱨᱤ ᱠᱚ ᱥᱴᱳᱨᱤ ᱦᱚᱸᱯᱮ ᱵᱷᱮᱡᱟ ᱫᱟᱲᱮᱭᱟᱜᱼᱟ᱾ ᱵᱷᱮᱡᱟ ᱫᱟᱲᱮᱭᱟᱜᱼᱟ, ᱟᱵᱚ ᱵᱚᱱ ᱠᱚᱨᱟᱣᱟ᱾ ᱦᱳᱭ, ᱦᱳᱭ᱾ ᱚᱱᱟ ᱦᱚᱸ ᱜᱟᱱᱚᱜᱼᱟ᱾ ᱪᱮᱫ ᱵᱟᱹᱵᱩ ᱵᱤᱱ ᱛᱤᱸᱜᱩᱭᱮᱱ ᱫᱚ? ᱛᱤᱸᱜᱩ ᱟᱠᱟᱱᱟ ᱵᱤᱱ? ᱦᱤᱡᱩᱜ, ᱦᱤᱡᱩᱜ ᱵᱤᱱ᱾ ᱦᱤᱡᱩᱜ ᱵᱤᱱ᱾ ᱦᱤᱡᱩᱜ, ᱟᱞᱚ ᱵᱤᱱ ᱵᱚᱛᱚᱨᱚᱜᱼᱟ, ᱦᱤᱡᱩᱜ ᱵᱤᱱ᱾ ᱦᱤᱡᱩᱜ ᱵᱤᱱ, ᱦᱤᱡᱩᱜ ᱵᱤᱱ, ᱦᱤᱡᱩᱜ ᱵᱤᱱ᱾ ᱵᱚᱛᱚᱨ ᱯᱚᱛᱚᱨ ᱵᱟᱝ᱾ ᱟᱯᱮ ᱦᱚᱸ ᱢᱟᱲᱟᱝ ᱥᱮᱫ ᱵᱩᱡᱷᱟᱹᱣ, ᱱᱚᱣᱟ ᱠᱚ ᱡᱩᱫᱤ ᱦᱟᱸᱜ ᱯᱮ ᱜᱟᱱ ᱤᱫᱤ ᱠᱷᱟᱱ ᱵᱩᱡᱷᱟᱹᱣ, ᱟᱯᱮ ᱦᱚᱸᱯᱮ ᱠᱚᱨᱟᱣᱟ ᱢᱤᱫ ᱫᱤᱱ ᱵᱩᱡᱷᱟᱹᱣ᱾ ᱟᱪᱪᱷᱟ, ᱴᱷᱤᱠ ᱜᱮᱭᱟ᱾ ᱛᱚ ᱱᱚᱝᱠᱟ ᱠᱟᱛᱷᱟ᱾ ᱦᱮᱸ᱾ ᱟᱨ ᱪᱮᱫ ᱞᱟᱹᱭ ᱦᱩᱭᱩᱜᱼᱟ? ᱟᱹᱰᱤ ᱜᱟᱱ ᱵᱟᱹᱲᱛᱤ ᱵᱚᱱ ᱞᱟᱹᱭ ᱠᱮᱜᱼᱟ ᱡᱮ, ᱠᱤᱱᱛᱩ ᱪᱮᱫ ᱵᱚᱱ ᱥᱩᱴᱤᱝ ᱠᱮᱜᱼᱟ ᱚᱱᱟ ᱢᱟ ᱵᱟᱵᱚᱱ ᱞᱟᱹᱭ ᱴᱷᱤᱠ ᱠᱟᱛᱷᱟ᱾ ᱪᱮᱫ ᱞᱮ ᱥᱩᱴᱤᱝ ᱠᱮᱜᱼᱟ ᱚᱱᱟ ᱢᱟ ᱟᱹᱣᱨᱤ ᱞᱮ ᱞᱟᱹᱭᱟ᱾ ᱡᱟᱦᱟᱸ ᱞᱮ ᱥᱩᱴᱤᱝ ᱠᱮᱜᱼᱟ ᱚᱱᱟ ᱨᱮᱱᱟᱜ ᱴᱟᱭᱴᱮᱞ ᱫᱚ ᱦᱩᱭᱩᱜ ᱠᱟᱱᱟ ᱢᱟᱨᱟᱝᱵᱟ ᱪᱮᱫᱟᱜ ᱠᱚ ᱢᱤᱛᱟᱹᱧᱟ᱾ ᱵᱩᱡᱷᱟᱹᱣ ᱫᱟᱲᱮᱭᱟᱜ ᱠᱟᱱᱟ ᱯᱮ ᱡᱟᱦᱟᱸ ᱞᱮᱠᱟᱱ ᱴᱟᱭᱴᱮᱞ ᱦᱩᱭ ᱟᱠᱟᱱᱟ, ᱚᱱᱠᱟᱱᱟᱜ ᱴᱟᱭᱴᱮᱞ ᱨᱮᱫᱚ ᱯᱟᱞᱮ ᱟᱹᱣᱨᱤ ᱠᱚ ᱥᱩᱴᱤᱝᱟ ᱵᱷᱤᱰᱤᱭᱳ᱾ ᱱᱟᱣᱟ ᱜᱮᱠᱚ ᱟᱸᱡᱚᱢᱮᱫ᱾ ᱢᱟᱨᱟᱝᱵᱟ ᱪᱮᱫᱟᱜ ᱠᱚ ᱢᱤᱛᱟᱹᱧᱟ᱾ ᱱᱚᱜᱼᱚᱭ ᱱᱚᱣᱟ ᱴᱟᱭᱴᱮᱞ᱾ ᱱᱚᱣᱟ ᱫᱚ ᱥᱟᱥᱯᱮᱱᱥ, ᱟᱯᱮ ᱜᱮ ᱚᱱᱟ ᱵᱷᱤᱰᱤᱭᱳ ᱧᱮᱞ ᱯᱚᱨᱮ ᱴᱷᱤᱠᱟᱹᱭ ᱯᱮ ᱪᱮᱫ ᱥᱴᱳᱨᱤ ᱦᱮᱱᱟᱜᱼᱟ ᱚᱱᱟ ᱵᱤᱦᱟᱭᱤᱱᱰ ᱨᱮ᱾ ᱪᱮᱫ ᱠᱷᱟᱹᱛᱤᱨ ᱠᱚ ᱪᱮᱫ ᱠᱷᱟᱹᱛᱤᱨ ᱠᱚ ᱢᱮᱛᱟ ᱠᱟᱣᱫᱮᱭᱟ, ᱚᱱᱟ ᱦᱟᱸᱜ ᱵᱩᱡᱷᱟᱹᱣ ᱛᱟᱵᱚᱱ ᱯᱮ᱾ ᱦᱮᱸ᱾ ᱟᱨ ᱱᱚᱣᱟ ᱫᱚ ᱱᱚᱝᱠᱟ ᱜᱮ ᱢᱤᱫᱴᱟᱝ ᱞᱮ ᱩᱭᱦᱟᱹᱨ ᱠᱮᱫ ᱛᱮᱞᱮ ᱵᱮᱱᱟᱣ ᱠᱮᱜᱼᱟ ᱢᱤᱫᱴᱟᱝ ᱵᱷᱤᱰᱤᱭᱳ, ᱟᱯᱮ ᱠᱚ ᱨᱟᱹᱥᱠᱟᱹ ᱦᱚᱪᱚ ᱵᱟᱠᱷᱨᱟ᱾ ᱛᱚ ᱢᱟ ᱮᱱᱠᱷᱟᱱ ᱟᱫᱚ ᱵᱟᱹᱲᱛᱤ ᱵᱟᱵᱚᱱ ᱞᱟᱹᱭᱟ᱾ ᱵᱟᱵᱚᱱ ᱞᱟᱹᱭᱟ᱾ ᱢᱩᱪᱟᱹᱫ ᱨᱮ ᱟᱨ ᱢᱤᱫ ᱫᱷᱟᱣ ᱵᱚᱱ ᱡᱚᱦᱟᱨ ᱟᱠᱚᱣᱟ᱾ ᱫᱩᱥᱨᱟ ᱢᱟ ᱡᱚᱦᱟᱨ᱾ ᱛᱚᱵᱮ ᱥᱟᱱᱟᱢ ᱠᱚ ᱡᱚᱦᱟᱨ᱾ ᱢᱤᱫ ᱛᱮᱵᱚᱱ ᱡᱚᱦᱟᱨᱟ᱾ ᱛᱟᱭᱚᱢ ᱢᱟᱲᱟᱝ, ᱛᱟᱭᱚᱢ ᱢᱟᱲᱟᱝ ᱠᱟᱱ ᱫᱚ ᱚᱱᱠᱟ ᱫᱚ ᱵᱟᱭ ᱡᱩᱛᱩᱜᱼᱟ᱾ ᱢᱟ ᱛᱚᱵᱮ᱾ ᱢᱤᱫ ᱛᱮ, ᱦᱮᱸ᱾ ᱮᱠ, ᱫᱩᱭ, ᱛᱤᱱ ᱟᱵᱚᱱ ᱥᱮ? ᱚᱱᱠᱟ ᱫᱚ ᱵᱟᱝ᱾ ᱤᱧ ᱦᱟᱸᱜ ᱢᱟ ᱛᱚᱵᱮᱧ ᱞᱟᱹᱭ ᱠᱷᱟᱱ᱾ ᱢᱟ ᱮᱱᱠᱷᱟᱱ ᱥᱟᱱᱟᱢ ᱠᱚ ᱢᱩᱪᱟᱹᱫ ᱨᱮ ᱟᱨ ᱢᱤᱫ ᱫᱷᱟᱣ ᱜᱚᱰ ᱡᱚᱦᱟᱨ᱾ ᱜᱟᱱ ᱟᱠᱟᱱᱟ ᱛᱚ? ᱜᱟᱱ ᱟᱠᱟᱱᱟ ᱯᱟᱞᱮ᱾ ᱴᱷᱤᱠ ᱜᱮᱭᱟ, ᱴᱷᱤᱠ ᱜᱮᱭᱟ ᱛᱚᱵᱮ᱾ ᱢᱟ ᱛᱚᱵᱮ᱾